ᱫᱚ ᱱᱟᱦᱟᱜ ᱜᱮᱸᱰᱩ ᱯᱷᱩᱞᱟᱹ ᱟᱡ ᱜᱮ ᱞᱟᱹᱭ ᱦᱚᱪᱚᱭᱮᱫᱼᱟ, ᱯᱳᱞᱤᱭᱳ ᱠᱟᱱᱟ᱾ ᱦᱳᱭ, ᱯᱳᱞᱤᱭᱳ ᱠᱟᱱᱟ, ᱟᱫᱚ ᱵᱟᱢ ᱤᱫᱤ ᱠᱟᱫᱮᱭᱟ ᱥᱮᱱᱴᱟᱨ, ᱮᱱᱮᱢ ᱥᱮᱱᱴᱟᱨ ᱪᱮᱫ ᱠᱚ ᱦᱩᱱᱟᱹᱝ ᱡᱚᱢ ᱧᱩ ᱨᱮᱱᱟᱜ ᱛᱟᱭ ᱠᱟᱛᱷᱟ, ᱚᱱᱟ ᱢᱟ ᱵᱟᱢ ᱮᱢᱟ ᱠᱟᱫᱟ, ᱚᱱᱟ ᱯᱳᱞᱤᱭᱳ ᱠᱟᱱᱟ᱾ ᱱᱩᱭ ᱦᱚᱸ ᱛᱟᱭ ᱯᱳᱞᱤᱭᱳ ᱠᱟᱱᱟ᱾ ᱟᱨ ᱱᱚᱜᱼᱚ ᱱᱚᱝᱠᱟᱛᱮ ᱱᱩᱭ ᱫᱚ ᱵᱟᱭ ᱯᱳᱞᱤᱭᱳ ᱠᱟᱱᱟ, ᱱᱩᱭ ᱫᱚ ᱯᱩᱨᱟᱹ ᱯᱷᱨᱮᱥ ᱢᱟᱞ, ᱱᱩᱭ ᱫᱚ ᱯᱩᱨᱟᱹ ᱟᱹᱰᱤ ᱯᱷᱨᱮᱥ ᱢᱟᱞ ᱱᱩᱭ ᱫᱚ᱾ ᱟᱨ ᱱᱚᱣᱟ ᱫᱚ ᱪᱮᱫ ᱠᱟᱱᱟ? ᱱᱚᱣᱟ ᱫᱚ ᱤᱭᱟᱹ, ᱠᱷᱟᱰᱟ᱾ ᱦᱳᱭ, ᱠᱷᱟᱰᱟ᱾ ᱠᱷᱟᱰᱟ ᱫᱟᱨᱮ᱾ ᱦᱚᱸ, ᱟᱹᱰᱤ ᱡᱷᱟᱠᱟᱥ ᱜᱮ, ᱟᱹᱰᱤ ᱱᱟᱯᱟᱭ ᱜᱮ ᱵᱮᱱᱟᱣ ᱟᱠᱟᱫ ᱟᱭ᱾ ᱡᱟᱦᱳᱠ, ᱟᱹᱰᱤ ᱱᱟᱯᱟᱭ ᱵᱟᱜᱟᱱ ᱛᱟᱢᱤᱧ ᱠᱩᱥᱤᱭᱟᱫᱟ ᱵᱩᱰᱷᱤ, ᱥᱚᱛᱚ ᱠᱟᱛᱷᱟ ᱜᱮ᱾ ᱦᱮᱸ, I love you ᱵᱩᱰᱷᱤ, ᱟᱢᱟᱜ ᱵᱟᱜᱟᱱ ᱦᱚᱸ ᱟᱢ ᱦᱚᱸ᱾ ᱭᱟ, ᱚᱱᱟ ᱤᱭᱟᱹ ᱫᱚ ᱟᱹᱰᱤ ᱢᱟᱨᱟᱝ ᱫᱟᱨᱮ ᱧᱮᱞᱚᱜ ᱠᱟᱱᱟ᱾ ᱚᱠᱟ? ᱰᱟᱲᱤᱢᱵᱚ᱾ ᱚᱠᱟ ᱛᱟᱢ ᱰᱟᱲᱤᱢᱵᱚ ᱫᱟᱨᱮ? ᱚᱱᱮᱭᱟ᱾ ᱳᱦᱳ, ᱜᱟᱛᱮ ᱠᱚ, ᱱᱚᱜᱼᱚᱭ ᱵᱟᱵᱟᱨᱮ, ᱵᱩᱰᱷᱤ ᱫᱚ ᱟᱹᱰᱤ ᱫᱷᱚᱯᱚᱲ ᱪᱟᱹᱥᱤ ᱠᱟᱱ ᱜᱮᱭᱟᱭ ᱭᱟ᱾ ᱰᱟᱲᱤᱢᱵᱚ ᱠᱚᱦᱚᱸᱭ ᱨᱚᱦᱚᱭ ᱟᱠᱟᱫ ᱫᱚ᱾ ᱛᱤᱱ ᱢᱟᱨᱟᱝ ᱧᱮᱞᱚᱜ ᱠᱟᱱᱟ᱾ ᱢᱟᱨᱟᱝ, ᱮ ᱵᱩᱰᱷᱤ, ᱦᱮᱸ? ᱢᱟᱨᱟᱝ ᱞᱮᱱᱠᱷᱟᱱ ᱦᱟᱸᱜ ᱰᱟᱹᱨ ᱤᱢᱟᱹᱧ ᱛᱟᱞᱟᱝ ᱢᱮ, ᱦᱳᱭ᱾ ᱦᱮᱸ᱾ ᱱᱚᱣᱟ ᱱᱟᱦᱟᱜ ᱢᱚᱴᱟ ᱞᱮᱱᱠᱷᱟᱱ, ᱱᱩᱱᱟᱹᱜ ᱢᱚᱴᱟ ᱞᱮᱱᱠᱷᱟᱱ ᱰᱟᱹᱨ ᱜᱮᱠᱚ ᱨᱚᱦᱚᱭᱟ᱾ ᱰᱟᱹᱨ ᱜᱮ ᱪᱮᱛᱟ ᱱᱚᱣᱟ ᱫᱚᱠᱚ ᱨᱚᱦᱚᱭᱟ? ᱤᱧ ᱫᱚᱭᱟ᱾ ᱦᱟᱯᱮ ᱥᱮ ᱜᱟᱛᱮ ᱠᱚᱞᱟᱝ ᱠᱩᱞᱤ ᱧᱚᱜ ᱠᱚᱣᱟ᱾ ᱵᱚᱭᱦᱟ ᱠᱚ, ᱰᱟᱲᱤᱢᱵᱚ ᱫᱚ ᱡᱟᱝ ᱠᱚ ᱨᱚᱦᱚᱭᱟ ᱥᱮ ᱰᱟᱹᱨ ᱠᱚ ᱨᱚᱦᱚᱭᱟ? ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ ᱦᱟᱸᱜ, ᱦᱳᱭ ᱥᱮ᱾ ᱟᱨ ᱫᱮᱞᱟ ᱱᱤᱛᱚᱜ ᱫᱚ ᱠᱟᱹᱴᱤᱡ ᱦᱟᱱ ᱦᱟᱸᱰᱮ ᱤᱭᱟᱹ, ᱪᱮᱫ ᱢᱟᱥᱮ? ᱫᱟᱹᱛᱟᱹᱱᱤᱧ ᱜᱮᱫ ᱧᱚᱜᱟ, ᱚᱸᱰᱮ ᱜᱚᱲᱚ ᱧᱚᱜ ᱤᱧ ᱛᱟᱞᱟᱝ ᱢᱮ, ᱟᱹᱰᱤ ᱫᱷᱚᱯᱚᱲ ᱫᱟᱹᱛᱟᱹᱱᱤ ᱫᱮ᱾ ᱚᱠᱟᱨᱮ? ᱦᱟᱸᱰᱮ ᱵᱟᱲᱮ ᱡᱚᱨᱚ᱾ ᱦᱳᱭ, ᱱᱩᱭ ᱛᱟᱵᱚᱱ ᱵᱩᱰᱷᱤ ᱫᱚ, ᱦᱳᱭ ᱪᱮ, ᱱᱩᱭ ᱢᱟᱨᱟᱝ ᱚᱠᱚᱡ ᱵᱩᱰᱷᱤ ᱛᱟᱵᱚᱱ᱾ ᱦᱮᱸ? ᱵᱚᱱ ᱠᱩᱥᱤᱭᱟᱹ ᱢᱟᱲᱟᱝ ᱮᱱᱟ, ᱦᱟᱱᱮ ᱚᱱᱟ ᱵᱤᱞᱟᱹᱛᱤ, ᱚᱱᱟ ᱠᱩᱥᱤᱭᱟᱹ ᱢᱟᱲᱟᱝ ᱟᱛᱮ ᱥᱟᱨᱚ ᱞᱟᱜᱟᱣ ᱢᱟᱲᱟᱝ᱾ ᱵᱟᱢ ᱥᱟᱨᱚᱜᱼᱟ ᱟᱢ ᱫᱚ, ᱚᱱᱟ ᱞᱟᱜᱟᱣ ᱢᱮ᱾ ᱦᱟᱲᱟᱢ ᱪᱟᱹᱞᱩ ᱠᱟᱱᱟᱭ ᱵᱟᱪᱮ ᱵᱩᱰᱷᱤ? 3, 2, 1. Here we go! ᱡᱚᱦᱟᱨ ᱜᱮ ᱜᱟᱛᱮ ᱠᱚ, ᱟᱨ ᱤᱧ ᱫᱚ ᱱᱤᱛᱚᱜ ᱛᱟᱵᱚᱱ ᱫᱚ ᱪᱷᱩᱴᱟᱹᱣ ᱟᱠᱟᱱᱟᱹᱧ, ᱢᱚᱥᱞᱟᱧ ᱠᱚᱥᱟᱭᱮᱜᱼᱟ᱾ ᱨᱚᱠᱚᱡ ᱟᱨ ᱢᱟᱞᱦᱟᱱ ᱵᱤᱞᱟᱹᱛᱤ ᱩᱛᱩ ᱦᱩᱭᱩᱜ ᱠᱟᱱᱟ᱾ ᱟᱨ ᱱᱤᱛᱚᱜ ᱫᱚ ᱵᱮᱥ ᱪᱚᱨᱚᱠ ᱱᱚᱜᱼᱚᱭ ᱢᱚᱥᱞᱟ ᱠᱚᱥᱟ ᱪᱷᱩᱴᱟᱹᱣ ᱦᱩᱭ ᱟᱠᱟᱱᱟ᱾ ᱟᱭᱳ ᱛᱟᱹᱠᱤᱱ ᱟᱹᱠᱤᱱ ᱪᱮᱫ ᱠᱚᱪᱚ ᱦᱟᱱᱛᱮ ᱨᱮᱠᱤᱱ ᱠᱟᱹᱢᱤ ᱵᱟᱲᱟ ᱡᱚᱝᱟᱜ ᱠᱟᱱᱟ, ᱟᱨ ᱤᱧ ᱫᱚ ᱱᱚᱰᱮ ᱩᱛᱩ ᱛᱟᱞᱤᱧ ᱪᱚᱸᱫᱟᱭᱮᱜᱼᱟ᱾ ᱟᱨ ᱱᱤᱭᱟᱹ ᱯᱚᱨᱮ ᱫᱚ ᱱᱟᱦᱟᱜ ᱩᱱᱠᱩ ᱨᱚᱠᱚᱡ ᱤᱧ ᱢᱮᱥᱟ ᱠᱮᱫ ᱠᱚᱣᱟ᱾ ᱟᱨ ᱱᱩᱠᱩ ᱱᱤᱛᱚᱜ ᱫᱚ ᱵᱮᱥ ᱪᱚᱨᱚᱠ ᱚᱱᱟ ᱢᱚᱥᱞᱟ ᱨᱮᱵᱚᱱ ᱠᱚᱥᱟ ᱠᱚᱣᱟ ᱵᱚᱱ, ᱜᱷᱟᱱᱴᱟᱭᱮᱫ ᱠᱚᱣᱟᱹᱧ᱾ ᱟᱨ ᱤᱱᱟᱹ ᱯᱚᱨᱮ ᱫᱚ ᱱᱚᱜᱼᱚᱭ ᱛᱷᱟᱹᱨᱤ ᱛᱮ ᱛᱮᱱ ᱠᱮᱫ ᱠᱚᱣᱟᱹᱧ᱾ ᱟᱨ ᱱᱚᱜᱼᱚᱭ ᱱᱤᱡ ᱧᱮᱞ ᱯᱮ ᱛᱤᱱᱟᱹᱜ ᱴᱮᱥᱴᱤ ᱴᱮᱥᱴᱤ ᱧᱮᱞᱚᱜ ᱠᱟᱱᱟ᱾ ᱟᱨ ᱥᱤᱵᱤᱞ ᱜᱮ ᱱᱟᱦᱟᱜ ᱥᱚ ᱠᱟᱱᱟ᱾ ᱫᱮᱠᱷᱟ ᱡᱟᱣ ᱛᱮᱦᱮᱧ ᱛᱤᱱᱟᱹᱜ ᱰᱷᱮᱨ ᱫᱟᱠᱟ ᱡᱚᱢᱮᱜ ᱟᱹᱧ ᱱᱟᱦᱟᱜ, ᱦᱳᱭ ᱪᱮ᱾ ᱜᱟᱛᱮ ᱠᱚ, ᱱᱤᱛᱚᱜ ᱫᱚ ᱤᱧ ᱴᱷᱮᱠᱟ ᱛᱮ ᱦᱩᱲᱩ ᱛᱟᱵᱚᱱᱤᱧ ᱟᱹᱜᱩᱭᱮᱜᱼᱟ ᱟᱨ ᱱᱚᱣᱟ ᱦᱟᱸᱰᱟ ᱨᱮ ᱛᱟᱵᱚᱱᱤᱧ ᱩᱵᱮᱜᱼᱟ᱾ ᱟᱨ ᱦᱮᱰᱮᱡ ᱛᱤᱠᱤ ᱵᱟᱝ ᱦᱩᱭ ᱞᱮᱠᱷᱟᱱ ᱢᱟ ᱵᱟᱝ ᱜᱟᱱᱚᱜᱼᱟ, ᱪᱮᱫ ᱵᱚᱱ ᱡᱚᱢᱟ? ᱟᱨ ᱱᱤᱛᱚᱜ ᱥᱤᱛᱩᱝ ᱵᱮᱲᱟ ᱨᱮᱜᱮ ᱦᱮᱰᱮᱡ ᱛᱤᱠᱤ ᱠᱟᱹᱢᱤ ᱫᱚᱞᱤᱧ ᱯᱩᱨᱟᱹᱣ ᱠᱟᱜ ᱠᱟᱱᱟ, ᱪᱟᱵᱟ ᱠᱟᱜ ᱠᱟᱱᱟᱞᱤᱧ᱾ ᱟᱨ ᱫᱷᱤᱱᱟᱹᱝ ᱫᱚ ᱵᱟᱭ ᱜᱟᱜᱟᱱᱟ, ᱴᱟᱭᱤᱢ ᱦᱚᱸ ᱵᱟᱝ ᱧᱟᱢᱚᱜᱚᱜᱼᱟ᱾ ᱪᱟᱥ ᱠᱟᱹᱢᱤ ᱡᱚᱠᱷᱟᱜ ᱫᱚ ᱥᱤᱛᱩᱝ ᱦᱚᱸ ᱵᱟᱝ ᱥᱤᱛᱩᱝ ᱟᱭ, ᱚᱱᱟ ᱠᱷᱟᱹᱛᱤᱨ ᱛᱮ ᱟᱹᱞᱤᱧ ᱫᱚ ᱱᱚᱣᱟ ᱥᱤᱛᱩᱝ ᱨᱮᱜᱮ ᱦᱮᱰᱮᱡ ᱛᱤᱠᱤ ᱠᱟᱹᱢᱤ ᱫᱚᱞᱤᱧ ᱪᱟᱵᱟ ᱠᱟᱜ ᱠᱟᱱᱟ᱾ ᱟᱨ ᱫᱟᱜ ᱢᱟᱧ ᱫᱩᱞ ᱠᱮᱫ ᱜᱮᱭᱟ, ᱫᱟᱜ ᱢᱟ ᱵᱟᱭ ᱦᱩᱭ ᱞᱮᱱᱟ᱾ ᱟᱨ ᱟᱹᱰᱤ ᱥᱟᱺᱜᱤᱧ ᱠᱷᱚᱡᱟᱜ ᱫᱟᱜ ᱢᱟᱧ ᱟᱹᱜᱩᱭᱮᱜᱼᱟ, ᱢᱮᱱ ᱞᱮᱠᱷᱟᱱ ᱦᱟᱱᱮ ᱟᱞᱮ ᱠᱩᱞᱦᱤ ᱛᱟᱞᱟᱨᱮ ᱥᱳᱞᱟᱨ ᱢᱮᱱᱟᱜ ᱛᱟᱞᱮ ᱫᱚ, ᱚᱸᱰᱮ ᱠᱷᱚᱡᱟᱜ ᱫᱤᱯᱤᱞ ᱟᱹᱜᱩᱭᱮᱜ ᱟᱹᱧ᱾ ᱟᱹᱰᱤ ᱢᱚᱡᱟ ᱠᱟᱛᱷᱟ, ᱮᱠᱷᱮᱱ ᱵᱚᱦᱚᱜ ᱨᱤᱧ ᱫᱤᱯᱤᱞ ᱠᱟᱜᱼᱟ ᱪᱮ ᱫᱟᱹᱲᱤ ᱠᱟᱹᱱᱟᱹᱧ, ᱠᱟᱹᱦᱰᱩ ᱫᱚ ᱵᱟᱹᱧ ᱠᱟᱹᱦᱰᱩ ᱟᱠᱟᱜᱼᱟ᱾ ᱟᱨ ᱱᱤᱛᱚᱜ ᱱᱟᱦᱟᱜ ᱫᱟᱜ ᱤᱧ ᱫᱩᱞᱮᱜᱼᱟ, ᱱᱤᱛᱚᱜᱟᱜ ᱛᱮᱫᱚ ᱦᱩᱭᱮᱱᱟ, ᱱᱚᱜᱼᱚᱭ ᱱᱤᱡ ᱧᱮᱞ ᱞᱮᱫ ᱜᱮᱭᱟ ᱵᱚᱱ ᱡᱮᱛᱮ ᱦᱚᱲ, ᱪᱟᱯᱮ ᱜᱚᱫ ᱮᱱᱟ᱾ ᱟᱨ ᱱᱤᱛᱚᱜ ᱫᱚ ᱛᱤ ᱛᱮ ᱵᱮᱥ ᱪᱚᱨᱚᱠ ᱚᱱᱟ ᱚᱛᱟ ᱩᱱᱩᱢᱟᱹᱧ᱾ ᱟᱨ ᱱᱤᱛᱚᱜ ᱫᱚ ᱱᱚᱜᱼᱚ ᱱᱚᱰᱮ ᱥᱮᱸᱜᱮᱞ ᱞᱤᱧ ᱫᱷᱚᱨᱟᱣ ᱠᱮᱜᱼᱟ ᱞᱤᱧ᱾ ᱟᱨ ᱟᱭᱳ ᱛᱟᱹᱠᱤᱱ ᱱᱟᱦᱟᱜ ᱠᱤᱱ ᱡᱩᱞᱟᱜᱼᱟ᱾ ᱤᱧ ᱫᱚ ᱪᱮᱫ ᱠᱚᱪᱚ ᱱᱟᱦᱟᱜ ᱤᱧ ᱠᱟᱹᱢᱤᱭᱟ, ᱟᱨᱦᱚᱸ ᱦᱟᱱᱛᱮ ᱨᱮ ᱤᱧᱟᱹᱜ ᱠᱟᱹᱢᱤ ᱢᱮᱱᱟᱜ ᱟᱹᱱᱤᱡ᱾ ᱱᱚᱜᱼᱚ ᱱᱟ ᱡᱷᱟᱯᱟᱨ ᱞᱟᱴᱟᱜ ᱠᱚᱛᱮ ᱜᱮᱞᱤᱧ ᱦᱮᱰᱮᱡᱮᱜᱼᱟ᱾ ᱟᱨ ᱱᱚᱣᱟ ᱫᱚ ᱱᱤᱛᱚᱜ ᱨᱮ ᱱᱟᱦᱟᱜ ᱞᱤᱧ ᱦᱮᱰᱮᱡ ᱠᱮᱜᱼᱟ᱾ ᱟᱲᱮ ᱡᱚᱨᱚ ᱯᱮ ᱧᱮᱞ ᱧᱟᱢᱮᱜᱼᱟ, ᱚᱸᱰᱮ ᱜᱮ ᱱᱟᱦᱟᱜ ᱫᱟᱹᱛᱟᱹᱱᱤ ᱢᱤᱫᱴᱟᱝ ᱤᱧ ᱢᱟᱜ ᱡᱚᱝᱟᱜᱼᱟ ᱟᱨ ᱚᱱᱟ ᱫᱟᱹᱛᱟᱹᱱᱤ ᱛᱮᱜᱮᱧ ᱫᱟᱹᱛᱟᱹᱱᱤᱜᱼᱟ᱾ ᱞᱟᱹᱭᱟᱠᱚ ᱵᱟᱲᱮ ᱡᱚᱨᱚ ᱛᱮᱢ ᱫᱟᱹᱛᱟᱹᱱᱤ ᱞᱮᱱᱠᱷᱟᱱ ᱫᱚ ᱦᱟᱲᱟᱢᱵᱟ ᱢᱟᱥᱠᱩᱲᱟᱹ ᱠᱚ ᱵᱟᱝ ᱨᱟᱠᱟᱵᱼᱟ ᱵᱟᱪᱮ? ᱦᱳᱭ ᱭᱟ, ᱦᱳᱭ, ᱰᱟᱴᱟ ᱦᱟᱹᱨᱤᱥ ᱠᱚ ᱵᱟᱝ ᱧᱟᱧᱟᱢᱟ᱾ ᱵᱟᱝ ᱧᱟᱧᱟᱢᱟ᱾ ᱟᱨ ᱢᱚᱪᱟ ᱠᱚᱦᱚᱸ ᱯᱩᱨᱟᱹ ᱯᱷᱟᱨᱪᱟ ᱵᱩᱡᱷᱟᱹᱜᱼᱟ᱾ ᱯᱷᱟᱨᱪᱤ ᱵᱩᱡᱷᱟᱹᱜᱼᱟ᱾ ᱦᱳᱭ, ᱟᱫᱚ ᱚᱱᱟ ᱠᱷᱟᱹᱛᱤᱨ ᱛᱮᱜᱮ ᱤᱧ ᱫᱚ ᱱᱟᱦᱟᱜ ᱵᱟᱲᱮ ᱡᱚᱨᱚ ᱜᱮ ᱱᱟᱦᱟᱜ ᱚᱸᱰᱮᱧ ᱢᱟᱜᱽ ᱛᱤᱧ, ᱱᱚᱜᱼᱚ ᱱᱟ ᱛᱮᱜᱮᱧ ᱫᱟᱹᱛᱟᱹᱱᱤᱜᱼᱟ᱾ ᱱᱚᱜᱼᱚ ᱱᱚᱝᱠᱟ ᱛᱚᱣᱟ ᱠᱚ ᱚᱰᱚᱠᱚᱜ ᱠᱟᱱᱟ, ᱚᱱᱟ ᱫᱚ ᱱᱟᱦᱟᱜ ᱤᱧᱟᱹᱜ ᱵᱷᱟᱹᱵᱤ ᱠᱟᱹᱧ ᱠᱚᱞᱜᱮᱴ ᱠᱟᱱ ᱛᱤᱧᱟᱹ᱾ ᱚᱱᱟ ᱫᱚ ᱥᱟᱨᱡᱚᱢ ᱫᱟᱹᱛᱟᱹᱱᱤ ᱠᱷᱚᱡᱟᱜ ᱦᱚᱸ ᱟᱹᱰᱤ ᱞᱟᱹᱵᱤᱫ ᱜᱮᱭᱟ, ᱟᱹᱰᱤ ᱛᱟᱹᱠᱩᱵ ᱛᱟᱹᱠᱩᱵ ᱛᱚᱜᱚᱡᱟ ᱱᱚᱣᱟ ᱫᱚ᱾